ᱵᱚᱱ ᱩᱫᱩᱜᱼᱟ ᱵᱟᱝ ᱱᱚᱣᱟ ᱛᱮ᱾ ᱢᱟᱹᱡᱷᱤ ᱢᱟᱰᱣᱟ ᱥᱚᱢᱤᱛᱤ ᱡᱤᱱᱫᱟᱵᱟᱫ᱾ ᱵᱷᱮᱫᱚ ᱥᱟᱨᱱᱟ ᱥᱟᱹᱠᱷᱤ ᱥᱟᱶᱛᱟ ᱡᱤᱱᱫᱟᱵᱟᱫ᱾ ᱯᱩᱨᱵᱚ ᱥᱟᱦᱟᱡᱚ ᱱᱟᱢ ᱫᱤᱭᱟ ᱵᱚᱱᱫᱚ ᱠᱚᱨᱚ᱾ ᱯᱩᱨᱵᱚ ᱥᱟᱦᱟᱡᱚ ᱱᱟᱢ ᱫᱤᱭᱟ ᱵᱚᱱᱫᱚ ᱠᱚᱨᱚ᱾ ᱟᱥᱟᱢ ᱯᱚᱱᱚᱛ ᱨᱮ ᱫᱚᱥᱟᱨ ᱥᱟᱱᱛᱟᱲ ᱦᱩᱞ ᱞᱟᱹᱜᱤᱫ ᱥᱟᱱᱛᱟᱲ ᱦᱚᱯᱚᱱ ᱠᱚ ᱥᱟᱯᱲᱟᱣ ᱴᱷᱤᱠ ᱟᱠᱟᱱᱟ᱾ ᱵᱷᱟᱨᱚᱛ ᱫᱤᱥᱚᱢ ᱨᱮᱱ ᱟᱹᱫᱤᱢ ᱦᱚᱲ ᱦᱩᱭ ᱠᱟᱛᱮ ᱦᱚᱸ ᱱᱤᱛ ᱦᱚᱸ ᱵᱷᱟᱨᱚᱛ ᱥᱚᱨᱠᱟᱨᱟᱜ ST list ᱨᱮ ᱱᱤᱛ ᱦᱚᱸ ᱟᱹᱣᱨᱤ ᱠᱚ ᱥᱮᱞᱮᱫᱚᱜᱼᱟ᱾ ᱟᱥᱟᱢ ᱥᱚᱨᱠᱟᱨ ᱫᱚ ᱚᱸᱰᱮᱱ ᱥᱟᱱᱛᱟᱲ ᱦᱚᱯᱚᱱ ᱴᱤ ᱴᱨᱟᱭᱤᱵᱽ ᱞᱮᱠᱟᱛᱮᱭ ᱥᱮᱞᱮᱫ ᱟᱠᱟᱫ ᱠᱚᱣᱟ, ᱚᱱᱟᱛᱮ ᱥᱟᱱᱛᱟᱲ ᱦᱚᱯᱚᱱ ᱟᱹᱲᱤᱥ ᱵᱮᱡᱟᱨ ᱠᱚ ᱥᱚᱫᱚᱨ ᱟᱠᱟᱫᱟ᱾ ST list ᱨᱮ ᱥᱮᱞᱮᱫᱚᱜ ᱞᱟᱹᱜᱤᱫ ᱯᱚᱱᱚᱛ ᱨᱮᱭᱟᱜ ᱟᱭᱢᱟ ᱡᱮᱞᱟ ᱨᱮᱜᱮ ᱠᱟᱞᱪᱟᱨᱟᱞ ᱨᱮᱞᱤ ᱛᱟᱞᱟᱛᱮ ᱥᱚᱨᱠᱟᱨ ᱴᱷᱮᱱ ᱟᱠᱚᱣᱟᱜ ᱦᱚᱠ ᱟᱹᱭᱫᱟᱹᱨ ᱨᱮᱭᱟᱜ ᱠᱚ ᱫᱟᱹᱵᱤ ᱠᱚ ᱥᱟᱢᱟᱝ ᱠᱟᱫᱟ᱾ ᱪᱚᱞᱚ ᱮᱱᱠᱷᱟᱱ ᱛᱮᱦᱮᱧ ᱫᱚ ᱰᱤᱵᱽᱨᱩᱜᱚᱲ ᱡᱮᱞᱟ ᱨᱮᱱ ᱦᱚᱲ ᱦᱚᱯᱚᱱ ᱚᱠᱟ ᱞᱮᱠᱟ ᱠᱚ ᱥᱟᱯᱲᱟᱣ ᱟᱠᱟᱱᱟ, ᱚᱱᱟ ᱵᱚᱱ ᱧᱮᱞ ᱞᱮᱜᱮ᱾ ᱟᱵᱚ ᱥᱟᱱᱛᱟᱲ ᱪᱷᱟᱛᱨᱚ ᱥᱟᱶᱛᱟ ᱡᱤᱱᱫᱟᱵᱟᱫ᱾ ᱟᱵᱚ ᱥᱟᱱᱛᱟᱲ ᱪᱷᱟᱛᱨᱚ ᱥᱟᱶᱛᱟ ᱡᱤᱱᱫᱟᱵᱟᱫ᱾ ᱦᱩᱫᱟᱹ ᱠᱚ ᱥᱟᱶᱛᱟᱞ ᱢᱟᱹᱡᱷᱤ ᱢᱚᱱᱰᱚᱞ ᱠᱮᱱᱫᱨᱚ ᱠᱚᱢᱤᱴᱤ ᱨᱤᱱ ᱥᱚᱵᱷᱟᱯᱚᱛᱤ ᱯᱟᱦᱴᱟ ᱠᱷᱚᱱᱟᱜ ᱛᱮᱦᱮᱧ ᱠᱚ ᱱᱤᱢᱚᱱᱛᱨᱚᱱ ᱞᱤᱫᱤᱧᱟ ᱥᱟᱶᱛᱟ ᱰᱤᱵᱽᱨᱩᱜᱚᱲ ᱡᱤᱞᱟᱹ ᱥᱟᱱᱛᱟᱲ ᱪᱷᱟᱛᱨᱚ ᱥᱟᱶᱛᱟ ᱤᱭᱟᱹ ᱱᱚᱰᱮᱧ ᱥᱚᱦᱚᱨ ᱥᱮᱴᱮᱨ ᱟᱠᱟᱱᱟ᱾ ᱛᱚ ᱞᱟᱹᱠᱛᱤ ᱠᱟᱛᱷᱟ ᱱᱚᱣᱟ ᱜᱮ ᱛᱟᱦᱮᱸ ᱞᱮᱱᱟ ᱡᱮ ᱛᱮᱦᱮᱧ ᱱᱚᱣᱟ ᱟᱥᱟᱢ ᱡᱟᱠᱟᱛ ᱨᱮ ᱡᱟᱦᱟᱸᱭ ᱵᱚ ᱵᱟᱰᱟᱭ ᱧᱟᱢᱮᱫ, ᱛᱮᱦᱮᱧ ᱟᱵᱚ ᱥᱟᱱᱛᱟᱲ ᱡᱟᱹᱛᱤ ᱠᱚᱣᱟᱜ ᱱᱤᱡᱚᱥᱥᱚ ᱮᱱᱮᱡ ᱥᱮᱨᱮᱧ ᱟᱭᱳ ᱟᱲᱟᱝ ᱢᱮᱱᱟᱜ ᱛᱟᱵᱚᱱ ᱨᱮᱦᱚᱸ, ᱨᱤᱛᱤ ᱱᱤᱛᱤ ᱢᱮᱱᱟᱜ ᱛᱟᱵᱚᱱᱟ, ᱠᱤᱱᱛᱩ ᱥᱚᱨᱠᱟᱨ ᱟᱵᱚ ᱨᱮᱜᱮ ᱱᱚᱣᱟ ᱠᱚ ᱛᱟᱦᱮᱱ ᱛᱩᱞᱩᱡ ᱦᱚᱸ ᱟᱵᱚ ST ᱢᱮᱱᱛᱮ ᱡᱟᱹᱛᱤ ᱥᱤᱠᱨᱤᱛᱤ ᱦᱚᱸ ᱵᱟᱭ ᱮᱢᱟ ᱵᱚ ᱠᱟᱱᱟ᱾ ᱟᱨ ᱱᱚᱛᱮ ᱟᱵᱚ ᱥᱟᱱᱛᱟᱞ ᱠᱚ ᱥᱟᱨ ᱡᱚᱱᱚᱡᱟᱹᱛᱤ ᱢᱮᱱᱛᱮ ᱟᱵᱚ ᱠᱚ ᱪᱤᱱᱦᱟᱹ ᱠᱮ ᱮᱢ ᱥᱟᱱᱟᱭᱮ ᱠᱟᱱᱟ᱾ ᱜᱩᱛᱤ ᱠᱚ ᱛᱮᱦᱮᱧ ᱱᱚᱣᱟ ᱟᱥᱟᱢ ᱨᱮᱱ ᱡᱮᱢᱚᱱ ᱜᱮ ᱡᱤᱞᱟᱹ ᱢᱮᱱᱟᱜ ᱛᱟᱵᱚᱱ, ᱱᱚᱣᱟ ᱡᱤᱞᱟᱹ ᱨᱮᱱ ᱛᱤᱱᱟᱹᱜ ᱥᱟᱱᱛᱟᱲ ᱡᱚᱱᱚᱜᱳᱥᱴᱤ ᱦᱮᱱᱟᱜ ᱠᱚ ᱛᱟᱵᱚᱱᱟ, ᱡᱚᱛᱚ ᱠᱚ ᱟᱹᱛᱩ ᱢᱟᱹᱡᱷᱤ ᱱᱟᱭᱠᱮ ᱜᱚᱰᱮᱛ ᱯᱟᱨᱟᱱᱤᱠ ᱥᱟᱶᱛᱮ ᱡᱚᱛᱚ ᱟᱹᱛᱩ ᱨᱮᱱ ᱥᱟᱱᱟᱢ ᱨᱟᱡᱽ ᱠᱚ ᱡᱟᱛᱮ ᱥᱟᱱᱛᱟᱲ ᱪᱷᱟᱛᱨᱚ ᱥᱟᱶᱛᱟ ᱫᱟᱨᱟᱭ ᱛᱮ ᱢᱟᱹᱡᱷᱤ ᱢᱚᱱᱰᱚᱞ, ᱮᱥᱮᱠᱟ ᱟᱨ ᱚᱱᱱᱟᱱᱱᱚ ᱥᱟᱱᱛᱟᱲ ᱥᱚᱝᱜᱚᱴᱷᱚᱱ ᱥᱚᱦᱚᱡᱳᱜᱽ ᱛᱮ ᱡᱟᱛᱮ ᱟᱵᱚ ᱢᱤᱫᱴᱮᱱ ᱜᱮ ᱠᱟᱛᱷᱟ ᱨᱚᱲ ᱞᱟᱹᱜᱤᱫ ᱵᱚ, ᱟᱵᱚ ᱥᱟᱱᱛᱟᱲ ᱥᱟᱱᱟᱢ ᱡᱚᱱᱚᱜᱳᱥᱴᱤ ᱠᱚ ᱟᱵᱚ ᱡᱟᱛᱮ ST ᱢᱮᱱᱛᱮ ᱠᱟᱥᱴ ᱥᱟᱨᱴᱤᱯᱷᱤᱠᱮᱴ ᱧᱟᱢ ᱞᱟᱹᱜᱤᱫ ᱟᱨ ᱟᱵᱚ ᱥᱟᱱᱛᱟᱲ ᱠᱟᱱᱟ ᱵᱚ ᱢᱮᱱᱛᱮ ᱢᱤᱫᱴᱟᱝ ᱪᱤᱱᱦᱟᱹᱯᱤ ᱦᱩᱭᱩᱜ ᱛᱟᱵᱚᱱ ᱢᱟ᱾ ᱟᱨ ᱥᱟᱱᱟᱢ ᱠᱚᱜᱮ ᱟᱵᱚ ᱢᱤᱫ ᱠᱟᱛᱷᱟ ᱢᱤᱫ ᱦᱚᱨ ᱛᱮᱵᱚ ᱛᱟᱲᱟᱢ ᱢᱟ ᱟᱨ ᱢᱤᱫ ᱵᱟᱵᱮᱨ ᱛᱮᱵᱚ ᱛᱚᱞᱚᱜᱼᱟ ᱢᱮᱱᱛᱮ ᱟᱵᱚᱱᱟᱜ ᱨᱤᱛᱤ ᱱᱤᱛᱤ ᱟᱭᱳ ᱟᱲᱟᱝ ᱥᱟᱱᱟᱢ ᱠᱚ ᱵᱟᱧᱪᱟᱣ ᱞᱟᱹᱜᱤᱫ ᱛᱮ ᱟᱵᱚ ᱡᱟᱛᱮ ᱥᱚᱨᱠᱟᱨ ᱠᱮ ᱟᱵᱚ ᱱᱚᱣᱟ ᱟᱵᱚᱣᱟᱜ ᱡᱮᱴᱟ ᱛᱮᱦᱮᱧᱟᱜ ᱠᱚᱠᱚᱭ ᱠᱟᱱᱟ ᱵᱚ, ᱡᱮᱴᱟ ᱟᱵᱚ ᱥᱟᱱᱛᱟᱲ ᱞᱮᱠᱟ ᱡᱟᱹᱛᱤ ᱪᱤᱱᱦᱟᱹ ᱠᱮ ᱮᱢᱟᱞᱮᱢ, ᱚᱱᱟ ᱡᱟᱛᱮ ᱮᱢᱟ ᱵᱚᱱᱟᱭ ᱢᱮᱱᱛᱮ ᱟᱞᱮ ᱞᱮ ᱢᱮᱱᱮᱜᱼᱟ᱾ ᱟᱨᱚ ᱚᱱᱟᱜᱚᱛᱚ ᱫᱤᱱ ᱨᱮ ᱡᱟᱛᱮ ᱟᱵᱚ ᱥᱟᱱᱛᱟᱲ ᱠᱚᱣᱟᱜ ᱟᱵᱚᱣᱟᱜ ᱱᱤᱛᱤ ᱫᱷᱚᱨᱚᱢ ᱟᱭᱳ ᱟᱲᱟᱝ ᱡᱟᱛᱮ ᱟᱞᱚ ᱟᱫᱚᱜ ᱢᱟ ᱠᱷᱟᱹᱛᱤᱨ ᱛᱮ ᱥᱟᱱᱛᱟᱲ ᱠᱮ 9 ᱥᱮᱨᱢᱟ ᱨᱮᱱ ᱢᱤᱫ ᱦᱩᱰᱤᱧ ᱠᱩᱲᱤ ᱜᱤᱫᱟᱹᱨ ᱪᱮᱛᱟᱱ ᱵᱷᱚᱨᱚᱢ ᱱᱟᱥᱟᱣ ᱠᱟᱹᱢᱤ ᱨᱮᱱ ᱠᱟᱭᱫᱤ ᱠᱚ ᱥᱟᱵ ᱟᱠᱟᱫᱮᱭᱟ᱾ ᱵᱟᱸᱠᱩᱲᱟ ᱡᱮᱞᱟ ᱥᱳᱱᱟᱢᱩᱠᱷᱤ ᱛᱷᱟᱱᱟ ᱟᱣᱛᱟ ᱨᱮ ᱢᱮᱱᱟᱜ ᱥᱩᱠᱟᱥᱳᱞ ᱟᱛᱳ ᱨᱮᱱ 9 ᱥᱮᱨᱢᱟ ᱨᱮᱱ ᱠᱩᱲᱤ ᱜᱤᱫᱟᱹᱨ ᱫᱚ ᱟᱡ ᱟᱭᱳ ᱥᱟᱶᱛᱮ ᱚᱲᱟᱜ ᱨᱮᱭ ᱡᱟᱹᱯᱤᱫ ᱟᱠᱟᱫ ᱛᱟᱦᱮᱱᱟ᱾ ᱢᱤᱫ ᱦᱚᱲ ᱧᱤᱫᱟᱹ ᱢᱮᱫᱦᱟ ᱯᱚᱴᱚᱢ ᱠᱟᱛᱮᱫ ᱚᱲᱟᱜ ᱠᱷᱚᱱ ᱛᱩᱞ ᱤᱫᱤ ᱠᱟᱛᱮᱫ ᱩᱱᱤᱭᱟᱜ ᱵᱷᱚᱨᱚᱢᱮ ᱱᱟᱥᱟᱣ ᱟᱠᱟᱫ ᱛᱟᱭᱟ᱾ ᱩᱱᱤ ᱠᱩᱲᱤ ᱜᱤᱫᱟᱹᱨ ᱛᱤᱠᱤᱪᱷᱟ ᱨᱮ ᱢᱮᱱᱟᱭᱟ᱾ ᱚᱱᱟ ᱜᱷᱚᱴᱚᱱᱟ ᱨᱮᱭᱟᱜ 3 ᱢᱟᱦᱟ ᱵᱷᱤᱛᱨᱤ ᱛᱮ ᱵᱟᱸᱠᱩᱲᱟ ᱯᱩᱞᱤᱥ ᱯᱟᱸᱡᱟ ᱧᱟᱢ ᱠᱟᱛᱮᱫ ᱩᱱᱤ ᱦᱚᱲ ᱜᱨᱮᱯᱛᱟᱨ ᱛᱟᱭᱚᱢ ᱛᱮᱦᱮᱧ ᱠᱳᱨᱴ ᱛᱮᱠᱚ ᱪᱟᱞᱟᱱ ᱟᱠᱟᱫᱮᱭᱟ᱾ ᱵᱟᱸᱠᱩᱲᱟ ᱯᱩᱞᱤᱥᱟᱜ ᱱᱚᱣᱟ ᱠᱟᱹᱢᱤ ᱫᱚ ᱥᱟᱨᱦᱟᱣ ᱞᱮᱠᱟᱱᱟᱜ ᱜᱮ, ᱛᱚᱵᱮ ᱫᱳᱥᱤ ᱫᱚ ᱢᱤᱫ ᱥᱟᱱᱛᱟᱲ ᱦᱚᱲ ᱠᱟᱱ ᱜᱮᱭᱟᱭ ᱢᱮᱱᱛᱮ ᱵᱟᱲᱟᱭ ᱟᱠᱟᱱᱟ᱾ রিসেন্টলি সোনামুখী থানার অন্তর্গত সুখাসোল বলে একটা গ্রামে একটা 9 বছরের নাবালিকা মেয়ের সাথে ধর্ষণের একটা ঘটনা ঘটেছে। রাতের 3টের দিকে সে নিজের কাকির সাথে বাড়িতে ঘুমাচ্ছিল, বাড়ির বাইরে। সেই সময় কোনো একটা ছেলে ওকে ওখান থেকে, যে ছেলের মুখটা কভার ছিল, সেই ছেলেটা এসে ওই মেয়েটিকে বাড়ি থেকে নিয়ে যায় আর জঙ্গলে ওর সাথে ধর্ষণ করে। প্রায় 1.5-2 ঘন্টা পরে মিসিং থাকার পরে সেই মেয়েটি নিজে হেঁটে হেঁটে বাড়িতে চলে এসে পুরো ঘটনাটা বাড়ির লোককে জানালো। সঙ্গে সঙ্গে যখন আমাদের কাছে খবর এসে, সোনামুখী থানার আইসি আর অন্যান্য অফিসাররা এরা স্পটে গিয়ে তদন্ত চালু করলো। ওই দিনই এসডিপিও বিষ্ণুপুর, অ্যাডিশনাল এসপি অপারেশন গণেশ।